No, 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 no. ᱚᱲᱟᱜ ᱨᱮ ᱛᱟᱢ ᱵᱟᱹᱱᱩᱜᱼᱟ ᱪᱟᱝᱜᱽᱨᱤ, ᱮᱸᱜᱟ ᱢᱮ ᱰᱟᱝᱨᱤ, ᱟᱹᱛᱤᱧᱮᱢ ᱦᱮᱡ ᱠᱟᱱᱟ ᱱᱚᱣᱟ ᱰᱩᱝᱜᱽᱨᱤ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱢᱟᱲᱟᱝ ᱛᱮᱭᱟᱜ ᱵᱷᱤᱰᱤᱭᱳ ᱛᱮᱵᱚᱱ ᱧᱮᱞ ᱠᱮᱜᱼᱟ ᱡᱮ ᱟᱞᱮ ᱫᱮᱣᱢᱟᱞᱤ ᱵᱩᱨᱩ ᱨᱮᱞᱮ ᱫᱮᱡ ᱥᱮᱴᱮᱨᱮᱱᱟ᱾ ᱟᱫᱚ ᱚᱱᱟ ᱫᱮᱣᱢᱟᱞᱤ ᱵᱩᱨᱩ ᱨᱮ ᱪᱮᱫ ᱞᱮᱠᱟ ᱞᱮ ᱮᱱᱡᱚᱭᱮᱜᱼᱟ ᱱᱟᱦᱟᱜ, ᱛᱚ ᱛᱮᱦᱮᱧᱟᱜ ᱵᱷᱤᱰᱤᱭᱳ ᱨᱮᱫᱚ ᱚᱱᱟ ᱜᱮᱵᱚᱱ ᱧᱮᱞᱟ᱾ ᱛᱚ ᱫᱮᱞᱟ ᱵᱟᱝ ᱰᱮᱨᱤ ᱠᱟᱛᱮ ᱵᱚᱱ ᱮᱛᱚᱦᱚᱵ ᱩᱛᱟᱹᱨ ᱠᱟᱜ ᱜᱮ᱾ ᱟᱫᱚ ᱠᱚ ᱥᱮᱴᱮᱨ ᱡᱟᱣᱨᱟᱭᱮᱱ ᱛᱟᱵᱚᱣᱟ, ᱦᱮᱸ ᱪᱮ? ᱱᱚᱛᱮ ᱨᱮ ᱦᱟᱯᱟ ᱥᱟᱵ ᱠᱟᱛᱮ ᱟᱭᱳ ᱦᱚᱲ ᱠᱚᱠᱚ ᱥᱮᱴᱮᱨᱮᱱ ᱛᱟᱵᱚᱣᱟ᱾ ᱟᱨ ᱱᱚᱛᱮ ᱨᱮ ᱟᱥᱟ ᱵᱤᱴᱤ ᱛᱟᱠᱚ ᱦᱚᱸᱠᱚ ᱥᱮᱴᱮᱨᱮᱱᱟ᱾ ᱟᱭᱳ, ᱱᱚᱛᱮ ᱨᱮ ᱵᱟᱹᱦᱩ ᱛᱟᱠᱚ ᱠᱚ ᱥᱮᱴᱮᱨᱮᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱰᱮ ᱥᱮᱴᱮᱨ ᱛᱮ, ᱞᱟᱸᱜᱟ ᱠᱚ? ᱡᱚᱦᱟᱨ ᱜᱮ, ᱟᱹᱰᱤ ᱱᱟᱯᱟᱭ ᱞᱮ ᱵᱩᱡᱷᱟᱹᱣᱮᱜᱼᱟ᱾ ᱦᱟᱸᱰᱮ ᱟᱵᱚ ᱴᱟᱴᱟ ᱵᱟᱡᱟᱨ ᱫᱚ ᱟᱹᱰᱤ ᱞᱚᱞᱚ ᱦᱟᱣᱟ, ᱱᱚᱰᱮ ᱫᱚ ᱮᱥᱤ ᱦᱟᱣᱟ ᱦᱤᱡᱩᱜ ᱠᱟᱱᱟ᱾ AC, AC. ᱟᱨ ᱡᱚᱛᱚ ᱠᱷᱚᱱ ᱡᱚᱛᱚ ᱩᱥᱩᱞ ᱵᱩᱨᱩ ᱨᱮ ᱫᱮᱡ ᱟᱠᱟᱱᱟ᱾ ᱰᱟᱹᱝᱨᱤ ᱦᱚᱸ ᱢᱮᱱᱟᱭᱟ ᱚᱱᱟ ᱥᱟᱶ ᱥᱟᱶᱛᱮ᱾ ᱟᱨ ᱱᱚᱰᱮ ᱥᱟᱰᱮ ᱠᱟᱱᱟ, ᱱᱚᱣᱟ ᱱᱟᱦᱟᱜ ᱡᱟᱢᱠᱟ ᱦᱩᱭᱩᱜᱼᱟ ᱱᱤᱛᱚᱜ᱾ ᱢᱟᱱᱮ ᱦᱮᱡ ᱦᱮᱡ ᱛᱮᱞᱮ ᱞᱟᱸᱜᱟ ᱞᱮᱱᱟ ᱪᱮ, ᱟᱫᱚ ᱱᱚᱰᱮ ᱫᱩᱲᱩᱵ ᱯᱚᱨᱮ ᱱᱚᱝᱠᱟ, ᱢᱟᱱᱮ ᱮᱥᱤ ᱨᱩᱢ ᱵᱚᱞᱚ, ᱮᱥᱤ ᱨᱩᱢ ᱨᱮᱦᱚᱸ ᱱᱩᱱᱟᱹᱜ ᱪᱮᱦᱨᱟ ᱫᱚ ᱵᱟᱭ ᱵᱩᱡᱷᱟᱹᱜᱼᱟ ᱪᱮ, ᱦᱮᱸ? ᱱᱚᱣᱟ ᱫᱚ ᱫᱮᱥᱤ ᱮᱥᱤ ᱠᱟᱱᱟ᱾ ᱱᱩᱭ ᱧᱮᱞᱮ ᱯᱮ, ᱱᱩᱱᱟᱹᱜ ᱪᱮᱛᱟᱱ ᱨᱮ ᱰᱟᱝᱨᱤ ᱦᱮᱡ ᱠᱟᱛᱮ ᱱᱚᱰᱮ ᱟᱹᱛᱤᱧ ᱠᱟᱱᱟᱭ᱾ ᱧᱮᱞᱮ ᱯᱮ᱾ ᱪᱮᱫᱟᱜ ᱰᱟᱝᱨᱤ? ᱱᱚᱰᱮ ᱫᱚ ᱚᱠᱚᱭ ᱦᱤᱡᱩᱜ ᱞᱟᱹᱭ ᱠᱟᱫ ᱢᱮᱭᱟ, ᱦᱮᱸᱭᱟ? ᱟᱫᱚ ᱛᱟᱵᱚᱱ ᱠᱟᱹᱴᱤᱡ ᱵᱚᱱ ᱮᱱᱮᱡ ᱧᱚᱜᱮᱜᱼᱟ᱾ ᱟᱫᱚ ᱟᱠᱚ ᱫᱚᱠᱚ ᱮᱱᱮᱡᱟ, ᱤᱧ ᱫᱚ ᱱᱟᱦᱟᱜ ᱵᱟᱹᱧ ᱮᱱᱮᱡ ᱫᱟᱲᱮᱭᱟᱜᱼᱟ᱾ ᱪᱮᱫᱟᱜ ᱱᱟᱦᱟᱜ ᱤᱧ ᱡᱩᱫᱤᱧ ᱮᱱᱮᱡᱟ, ᱚᱠᱚᱭ ᱫᱮᱠᱷᱟᱣ ᱯᱮᱭᱟ, ᱦᱮᱸ ᱪᱮ? ᱟᱫᱚ ᱤᱧ ᱫᱚ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱟᱫᱚ ᱛᱟᱵᱚᱱ ᱢᱤᱫ ᱟᱠᱷᱲᱟ ᱞᱮ ᱮᱱᱮᱡ ᱦᱩᱭ ᱠᱮᱜᱼᱟ᱾ ᱟᱫᱚ ᱠᱟᱹᱴᱤᱡ ᱱᱟᱥᱮᱱᱟᱜ ᱥᱟᱣᱩᱱᱰ ᱠᱟᱹᱴᱤᱡ ᱯᱨᱚᱵᱞᱮᱢ ᱧᱚᱜᱮᱫ ᱛᱟᱞᱮᱭᱟ, ᱦᱮᱸ ᱪᱮ? ᱟᱫᱚ ᱱᱤᱛᱚᱜ ᱞᱮ ᱩᱭᱦᱟᱹᱨᱟ, ᱡᱩᱫᱤ ᱦᱩᱱᱟᱹᱝ ᱛᱩᱢᱫᱟᱜ ᱴᱟᱢᱟᱠ ᱜᱮᱞᱮ ᱟᱹᱜᱩ ᱠᱟᱜ, ᱢᱟᱱᱮ ᱵᱷᱮᱜᱟᱨ ᱜᱮ ᱵᱩᱡᱷᱟᱹᱣ ᱠᱚᱜᱼᱟ ᱵᱩᱨᱩ ᱪᱮᱛᱟᱱ ᱨᱮ ᱠᱷᱟᱹᱞᱤ᱾ ᱦᱚᱲ ᱦᱤᱡᱩᱜ ᱛᱮᱞᱮ ᱠᱟᱵᱟ ᱠᱚ, ᱦᱚᱲ ᱨᱟᱠᱟᱵ ᱛᱮᱞᱮ ᱠᱟᱵᱟ ᱠᱩᱵᱩ ᱟᱠᱟᱱᱟ, ᱨᱚᱵᱤ ᱵᱟᱹᱵᱩ ᱢᱮᱱᱟ ᱛᱩᱢᱫᱟᱜ ᱴᱟᱢᱟᱠ᱾ ᱡᱩᱫᱤ ᱡᱟᱦᱟᱸ ᱞᱮᱠᱟ ᱨᱮᱵᱚᱱ ᱟᱹᱜᱩ ᱠᱮᱭᱟ ᱛᱩᱢᱫᱟᱜ ᱴᱟᱢᱟᱠ, ᱱᱚᱣᱟ ᱪᱮᱛᱟᱱ ᱨᱮᱫᱚ ᱠᱚᱢ ᱥᱮ ᱠᱚᱢ ᱛᱟᱦᱮᱸ ᱠᱚᱜ ᱠᱷᱟᱱ ᱟᱹᱰᱤ ᱨᱚᱢᱚᱡᱽ ᱠᱚᱜᱼᱟ᱾ ᱪᱤᱠᱟᱹᱛᱮ ᱩᱥᱩᱞ ᱵᱩᱨᱩ ᱪᱮᱛᱟᱱ ᱨᱮ ᱮᱥᱤ ᱦᱟᱣᱟ ᱵᱟᱡᱟᱜ ᱠᱟᱱᱟ᱾ ᱯᱩᱨᱟᱹ ᱠᱚ ᱨᱟᱹᱥᱠᱟᱹᱭᱮᱫ ᱛᱟᱵᱚᱣᱟ᱾ ᱟᱨ ᱟᱞᱮ ᱫᱚ ᱱᱚᱛᱮ ᱠᱷᱚᱱᱟᱜ ᱞᱮ ᱠᱚᱭᱚᱜ ᱡᱚᱝ ᱠᱟᱱᱟ᱾ ᱟᱞᱮ ᱫᱚᱞᱮ ᱞᱟᱸᱜᱟᱭᱮᱱᱟ᱾ ᱞᱟᱸᱜᱟᱭᱮᱱᱟ ᱵᱷᱟᱹᱭ ᱨᱟᱠᱟᱵ ᱛᱮ᱾ ᱟᱫᱚ ᱱᱚᱣᱟ ᱫᱟᱜ ᱠᱚᱞᱮ ᱧᱩ ᱵᱟᱲᱟ ᱠᱮᱜᱼᱟ, ᱱᱚᱣᱟ ᱠᱚ ᱧᱩ ᱪᱟᱵᱟ᱾ ᱱᱤᱭᱟᱹ ᱜᱮᱞᱮ ᱥᱟᱨᱮᱡ ᱟᱠᱟᱱ, ᱱᱤᱭᱟᱹ ᱛᱮ ᱡᱟᱦᱟᱸ ᱞᱮ ᱵᱟᱧᱪᱟᱜᱼᱟ᱾ ᱟᱪᱪᱷᱟ, ᱮᱱᱟᱝ ᱠᱷᱚᱱᱟᱜ ᱵᱚᱱ ᱮᱱᱡᱚᱭ ᱠᱮᱜᱼᱟ ᱱᱚᱣᱟ ᱵᱩᱨᱩ ᱪᱮᱛᱟᱱ ᱨᱮ, ᱛᱚ ᱚᱠᱚᱭ ᱠᱷᱟᱹᱛᱤᱨ ᱞᱮ ᱦᱮᱡ ᱫᱟᱲᱮᱭᱟᱫᱟ, ᱪᱤᱠᱟᱹ ᱛᱮᱞᱮ ᱦᱮᱡ ᱫᱟᱲᱮᱭᱟᱫᱟ, ᱚᱱᱟ ᱵᱚᱱ ᱱᱤᱛᱚᱜ ᱫᱚᱵᱚᱱ ᱵᱟᱰᱟᱭᱟ, ᱦᱮᱸ ᱪᱮ? ᱱᱩᱭ ᱜᱚᱢᱠᱮ ᱱᱟᱦᱟᱜ ᱮ ᱞᱟᱹᱭ ᱟᱵᱚᱣᱟ ᱱᱟᱦᱟᱜ᱾ ᱟᱪᱪᱷᱟ, ᱛᱮᱦᱮᱧ ᱫᱚ ᱱᱚᱰᱮ ᱫᱚ ᱱᱩᱠᱤᱱ ᱱᱟᱦᱟᱜ ᱟᱵᱚᱭᱤᱡ ᱢᱟᱨᱟᱝ ᱫᱟᱫᱟ ᱮᱱ.ᱟᱨ. ᱦᱟᱸᱥᱫᱟ, ᱱᱩᱱᱟᱹᱨᱟᱢ ᱦᱟᱸᱥᱫᱟ, ᱟᱹᱛᱩ ᱫᱤᱥᱚᱢ ᱛᱟᱹᱠᱤᱱ ᱫᱚ ᱱᱟᱦᱟᱜ ᱵᱷᱚᱸᱰᱚᱱ, ᱟᱨ ᱩᱱᱤ ᱠᱷᱟᱹᱛᱤᱨ ᱛᱮᱜᱮ ᱡᱟᱦᱟᱸ ᱜᱮ ᱱᱚᱰᱮ ᱚᱨᱠᱮᱥᱴᱨᱟ ᱴᱤᱢ ᱦᱮᱡ ᱟᱠᱟᱱᱟ ᱵᱚ, ᱟᱹᱞᱤᱧ ᱦᱚᱸ ᱱᱟᱦᱟᱜ ᱥᱟᱶ ᱥᱟᱶᱛᱮ ᱯᱟᱹᱪᱷᱞᱟᱹ ᱨᱮ ᱡᱷᱚᱢᱚᱨ ᱨᱩ ᱵᱟᱲᱟ ᱠᱟᱱᱟᱞᱤᱧ᱾ ᱟᱨ ᱱᱩᱭ ᱤᱭᱟᱹ ᱛᱮᱜᱮ, ᱨᱟᱹᱥᱠᱟᱹ ᱛᱮᱜᱮ ᱱᱚᱰᱮ ᱩᱱᱟᱹᱜ ᱪᱮᱛᱟᱱ ᱦᱟᱹᱵᱤᱡ ᱞᱤᱧ ᱨᱟᱠᱟᱵ ᱟᱠᱟᱱᱟ᱾ ᱟᱞᱮ ᱛᱤᱥ ᱦᱚᱸ ᱱᱚᱰᱮ ᱠᱳᱨᱟᱯᱩᱴ ᱨᱮ ᱛᱟᱦᱮᱸ ᱠᱟᱛᱮ ᱵᱟᱹᱞᱤᱧ ᱨᱟᱠᱟᱵ ᱫᱟᱲᱮ ᱟᱠᱟᱣᱫᱟ᱾ ᱡᱟᱦᱳ ᱛᱮᱦᱮᱧ ᱱᱩᱠᱤᱱ ᱠᱤᱱ ᱟᱹᱜᱩ ᱠᱮᱫ ᱞᱤᱧᱟ ᱟᱨ ᱫᱟᱹᱲ ᱫᱟᱹᱲ ᱛᱮᱜᱮ ᱞᱤᱧ ᱨᱟᱠᱟᱵ ᱟᱠᱟᱱᱟ᱾ ᱟᱪᱪᱷᱟ ᱢᱟᱥᱮ, ᱠᱷᱮᱞᱟᱣ ᱵᱟᱹᱵᱩ, ᱟᱹᱵᱤᱱ ᱚᱠᱟ ᱞᱮᱠᱟ ᱛᱮᱵᱤᱱ ᱨᱟᱠᱟᱵ ᱮᱱᱟ? ᱚᱠᱚᱭ ᱟᱹᱜᱩ ᱠᱮᱫ ᱵᱤᱱᱟ? ᱚᱠᱚᱭᱟᱜ ᱨᱟᱹᱥᱠᱟᱹ ᱛᱮ? ᱟᱨ ᱱᱩᱭᱟᱜ ᱨᱤᱴᱟᱭᱟᱨᱢᱮᱱᱴ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱠᱳᱨᱟᱯᱩᱴ ᱟᱵᱚ ᱳᱰᱤᱥᱟ ᱨᱮᱱᱟᱜ ᱡᱟᱦᱟᱸ ᱡᱚᱛᱚ ᱠᱷᱚᱱ ᱩᱥᱩᱞ ᱵᱩᱨᱩ, ᱱᱚᱣᱟ ᱫᱮᱣᱢᱟᱲᱤ, ᱱᱚᱰᱮ ᱱᱩᱠᱤᱱ ᱱᱩᱱᱟᱹ ᱫᱟᱫᱟ ᱛᱟᱹᱠᱤᱱᱟᱜ ᱡᱮᱦᱮᱛᱩ ᱱᱩᱭ ᱪᱟᱹᱠᱨᱤ ᱛᱟᱹᱠᱤᱱ ᱯᱩᱨᱟᱹᱜ ᱠᱟᱱᱟ ᱱᱚᱣᱟ ᱫᱟᱢᱚᱱᱡᱚᱲᱤ ᱨᱮ, ᱱᱩᱠᱤᱱᱟᱜ ᱟᱹᱭᱩᱨ ᱛᱮ ᱛᱮᱦᱮᱧ ᱱᱚᱰᱮ ᱵᱩᱨᱩ ᱪᱮᱛᱟᱱ ᱠᱤᱱ ᱟᱹᱭᱩᱨ ᱟᱹᱜᱩ ᱟᱠᱟᱫ ᱞᱮᱭᱟ, ᱡᱟᱦᱟᱸ ᱪᱮ ᱞᱟᱜᱽ ᱵᱷᱟᱜᱽ 6000 ᱯᱷᱩᱴ ᱪᱮᱛᱟᱱ ᱞᱮ ᱨᱟᱠᱟᱵ ᱦᱮᱡ ᱟᱠᱟᱱᱟ᱾ ᱱᱚᱜᱼᱚᱭ ᱫᱮᱣᱢᱟᱲᱤ ᱵᱩᱨᱩ ᱨᱮᱱᱟᱜ ᱡᱟᱦᱟᱸ ᱵᱚᱱ ᱧᱮᱞᱮᱫᱼᱟ, ᱟᱵᱚᱣᱟᱜ ᱤᱱᱰᱤᱭᱟᱱ ᱪᱤᱨ ᱛᱟᱵᱚ ᱢᱮᱱᱟᱜᱼᱟ᱾ ᱛᱚ ᱟᱹᱰᱤ ᱨᱟᱹᱥᱠᱟᱹ ᱵᱩᱡᱷᱟᱹᱜᱼᱟ, ᱴᱤᱢ ᱡᱟᱠᱮ ᱡᱚᱛᱚ ᱞᱮ ᱦᱮᱡ ᱞᱮᱱ ᱜᱮᱭᱟ ᱛᱟᱦᱮᱸᱫ, ᱡᱚᱛᱚᱭ ᱱᱮᱣᱛᱟ ᱵᱟᱨᱛᱮ ᱞᱮᱫ ᱞᱮᱭᱟ᱾ ᱛᱚ ᱡᱚᱛᱚ ᱠᱚᱛᱮ ᱜᱮᱞᱮ ᱥᱮᱴᱮᱨ ᱟᱠᱟᱱᱟ ᱱᱚᱣᱟ ᱛᱟᱲᱟᱢ ᱛᱟᱲᱟᱢ ᱛᱮ ᱰᱷᱟᱠᱟ ᱰᱷᱩᱠᱩ ᱛᱮ ᱪᱮᱛᱟᱱ ᱩᱛᱟᱹᱨ᱾ ᱛᱚ ᱫᱟᱫᱟ, ᱟᱹᱵᱤᱱ ᱪᱮᱫ ᱞᱮᱠᱟ ᱢᱟ ᱟᱹᱵᱤᱱᱟᱜ ᱟᱹᱭᱩᱨ ᱛᱮ ᱛᱮᱦᱮᱧ ᱟᱞᱮ ᱵᱩᱨᱩ ᱪᱮᱛᱟᱱ ᱞᱮ ᱨᱟᱠᱟᱵ ᱮᱱᱟ, ᱟᱹᱵᱤᱱ ᱟᱨ ᱪᱮᱫ ᱠᱚ ᱞᱟᱹᱭ ᱥᱟᱱᱟᱭᱮᱫ ᱵᱤᱱᱟ? ᱵᱟᱨ ᱯᱮ ᱞᱟᱹᱭ ᱧᱚᱜ ᱟᱠᱚ ᱵᱤᱱ᱾ ᱟᱹᱞᱤᱧ ᱫᱚ ᱟᱨ ᱪᱮᱫ ᱞᱤᱧ ᱢᱮᱱᱟ, ᱡᱮ ᱡᱚᱛᱚ ᱦᱚᱲ ᱵᱚᱱ ᱥᱮᱴᱮᱨ ᱟᱠᱟᱱᱟ, ᱚᱱᱟᱜᱮ ᱟᱹᱞᱤᱧ ᱫᱚ ᱨᱟᱹᱥᱠᱟᱹ ᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ᱾ ᱴᱷᱚᱠᱚ ᱛᱟᱹᱲᱤ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱟᱫᱚ ᱢᱩᱪᱟᱹᱫ ᱨᱮ ᱟᱹᱞᱤᱧ ᱦᱚᱸ ᱱᱤᱱᱟᱹᱜ ᱠᱟᱛᱷᱟ ᱞᱤᱧ ᱢᱮᱱ ᱠᱟᱜᱼᱟ, ᱡᱮᱦᱮᱛᱩ ᱟᱹᱠᱤᱱ ᱠᱤᱱ ᱨᱤᱴᱟᱭᱟᱨᱚᱜ ᱠᱟᱱᱟ, ᱟᱫᱚ ᱚᱱᱟ ᱵᱩᱨᱩ ᱪᱮᱛᱟᱱ ᱠᱷᱚᱱ ᱦᱚᱸ ᱟᱞᱮ ᱥᱟᱨᱦᱟᱣ ᱞᱮ ᱮᱢᱟ ᱠᱤᱱᱟ᱾ ᱡᱟᱦᱟᱸ ᱞᱮᱠᱟ ᱟᱹᱵᱤᱱᱟᱜ ᱡᱤᱭᱚᱱ ᱢᱟᱲᱟᱝ ᱨᱟᱹᱥᱠᱟᱹ ᱨᱚᱢᱚᱡᱽ ᱨᱮ ᱛᱟᱦᱮᱸ ᱠᱟᱱᱟ, ᱟᱹᱛᱩ ᱴᱚᱞᱟ ᱨᱮ ᱵᱟᱝ ᱵᱟᱡᱟᱨ ᱛᱟᱞᱟ ᱨᱮ, ᱵᱩᱨᱩ ᱪᱮᱛᱟᱱ ᱠᱷᱚᱱ ᱟᱞᱮ ᱡᱚᱛᱚ ᱠᱚᱛᱮ ᱜᱮᱞᱮ ᱟᱥᱤᱥ ᱟᱹᱵᱤᱱ ᱠᱟᱱᱟ, ᱥᱟᱨᱦᱟᱣ ᱞᱮ ᱮᱢᱟ ᱵᱤᱱ ᱠᱟᱱᱟ᱾ ᱱᱚᱝᱠᱟ ᱜᱮ ᱡᱤᱭᱚᱱ ᱨᱟᱹᱥᱠᱟᱹ ᱨᱚᱢᱚᱡᱽ ᱜᱮ ᱛᱟᱦᱮᱸ ᱠᱚᱜ ᱢᱟ ᱛᱟᱹᱵᱤᱱ᱾ ᱥᱟᱹᱜᱩᱱ ᱫᱟᱨᱟᱢ ᱜᱮ᱾ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱡᱟᱦᱟᱸᱭ ᱛᱤᱠᱤᱱ ᱟᱹᱭᱩᱨ ᱛᱮ ᱱᱚᱰᱮ ᱥᱮᱴᱮᱨ ᱠᱟᱱᱟ ᱵᱚᱱ, ᱩᱱᱠᱤᱱ ᱫᱚ ᱮᱠᱪᱩᱭᱮᱞᱤ ᱜᱚᱴᱟ ᱨᱮᱱ ᱜᱮ ᱟᱹᱭᱩᱨᱤᱭᱟᱹ ᱠᱟᱱᱟ ᱠᱤᱱ, ᱢᱤᱫᱴᱮᱱ ᱢᱟᱱᱮ ᱴᱤᱢ ᱠᱮᱯᱴᱮᱱ ᱞᱮᱠᱟ ᱢᱮᱱ ᱞᱮᱠᱷᱟᱱ ᱜᱟᱱᱚᱜᱼᱟ᱾ ᱟᱹᱠᱤᱱ ᱫᱚ ᱫᱟᱢᱚᱱᱡᱚᱲᱤ ᱨᱮᱱ ᱢᱤᱫᱴᱮᱱ ᱴᱤᱢ ᱠᱮᱯᱴᱮᱱ ᱞᱮᱠᱟ ᱛᱟᱦᱮᱸ ᱠᱟᱱᱟ ᱠᱤᱱ, ᱢᱟᱱᱮ ᱱᱤᱛ ᱦᱚᱸ ᱢᱮᱱᱟᱜ ᱠᱤᱱ ᱜᱮᱭᱟ᱾ ᱫᱟᱢᱚᱱᱡᱚᱲᱤ ᱜᱚᱨᱟᱢ ᱨᱮᱱ ᱢᱟᱹᱡᱷᱤ ᱵᱟᱵᱟ ᱠᱟᱱᱟ ᱠᱤᱱ᱾ ᱟᱨ ᱟᱹᱠᱤᱱᱟᱜ ᱟᱹᱭᱩᱨ ᱛᱮ ᱡᱮᱞᱮᱠᱟ ᱚᱱᱟ ᱠᱚᱨᱮ ᱦᱚᱸ ᱠᱟᱹᱢᱤ, ᱡᱟᱦᱟᱱᱟᱜ ᱟᱭᱢᱟ ᱠᱟᱹᱢᱤ ᱟᱹᱠᱤᱱᱟᱜ ᱞᱤᱰᱟᱨᱥᱤᱯ ᱛᱮ ᱠᱟᱹᱢᱤ ᱦᱩᱭᱩᱜ ᱠᱟᱱ ᱛᱟᱦᱮᱸᱫ᱾ ᱛᱮᱦᱮᱧ ᱱᱚᱰᱮ ᱦᱮᱡ ᱟᱠᱟᱱᱟ ᱟᱹᱠᱤᱱᱟᱜ ᱞᱤᱰᱟᱨᱥᱤᱯ ᱛᱮᱜᱮ, ᱟᱹᱠᱤᱱᱟᱜ ᱟᱹᱭᱩᱨ ᱛᱮᱜᱮ ᱥᱮᱴᱮᱨ ᱟᱠᱟᱱᱟ ᱵᱚ, ᱡᱟᱦᱟᱸ ᱠᱤ 1672 ᱢᱤᱴᱟᱨ ᱱᱚᱣᱟ ᱫᱚ ᱦᱟᱭᱤᱴ ᱦᱩᱭᱩᱜ ᱠᱟᱱᱟ ᱥᱤ ᱞᱮᱵᱮᱞ ᱠᱷᱚᱱᱟᱜ᱾ ᱟᱨ ᱤᱧ ᱯᱷᱟᱥᱴ ᱴᱟᱭᱤᱢ ᱱᱚᱰᱮ ᱦᱤᱡᱩᱜ ᱠᱟᱱᱟ ᱦᱟᱸᱜ, ᱩᱱᱟᱹᱜ ᱨᱟᱹᱥᱠᱟᱹᱧ ᱵᱩᱡᱷᱟᱹᱣ ᱠᱟᱱᱟ, ᱩᱱᱟᱹᱜ ᱢᱟᱱᱮ ᱮᱠᱥᱟᱭᱴᱮᱰ᱾ ᱟᱹᱠᱤᱱ ᱦᱤᱡᱩᱜ ᱠᱟᱱᱟ, ᱟᱹᱠᱤᱱ ᱦᱚᱞᱟ ᱠᱤᱱ ᱞᱟᱹᱭ ᱞᱮᱫ ᱠᱤᱱ, "ᱟᱨ ᱵᱟᱹᱵᱩ, ᱟᱨ ᱜᱟᱯᱟ ᱪᱟᱞᱟᱜ ᱟᱵᱚ, ᱟᱨ ᱪᱷᱩᱴᱤ ᱠᱟᱹᱡ ᱮᱯᱞᱟᱭ ᱠᱟᱜ ᱢᱮ᱾" ᱟᱹᱠᱤᱱ ᱡᱟ ᱦᱚᱞᱟᱭ ᱞᱟᱹᱭ ᱠᱮᱫ ᱠᱤᱱ, ᱞᱩᱛᱩᱨ ᱨᱮ ᱟᱸᱡᱚᱢ ᱠᱮᱫ ᱤᱱᱟᱹᱜᱮ, ᱤᱱᱟᱹ ᱛᱮᱜᱮ ᱩᱱᱟᱹᱜ ᱮᱠᱥᱟᱭᱴᱮᱰ ᱵᱩᱡᱷᱟᱹᱣ ᱠᱮᱫᱼᱟ ᱞᱤᱧ, ᱡᱟᱦᱟᱸ ᱠᱷᱟᱹᱛᱤᱨ ᱛᱮᱦᱮᱧ ᱟᱹᱠᱤᱱ ᱥᱟᱶᱛᱮ ᱚᱰᱚᱠ ᱦᱮᱡ ᱦᱩᱭ ᱠᱟᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱹᱠᱤᱱ ᱛᱮᱦᱮᱧ ᱦᱟᱸᱜ ᱱᱚᱜᱼᱚᱭ ᱦᱟᱸᱜ ᱵᱚ ᱦᱚᱞᱟ ᱵᱚ ᱮᱢᱟᱭ ᱠᱟᱱᱟ ᱵᱚ ᱵᱤᱫᱟᱹᱭ ᱦᱟᱸᱜ ᱚᱸᱰᱮ ᱦᱟᱸᱜ, ᱵᱤᱫᱟᱹᱭ ᱫᱚ ᱵᱟᱝᱟ, ᱢᱟᱱᱮ ᱢᱤᱫᱴᱟᱝ ᱪᱮᱫ ᱞᱮᱠᱟ, ᱢᱤᱫᱴᱟᱝ ᱢᱟᱹᱱ ᱥᱟᱨᱦᱟᱣ ᱞᱮᱠᱟ᱾ ᱦᱳᱭ, ᱦᱳᱭ᱾ ᱟᱨ ᱟᱹᱠᱤᱱᱟᱜ ᱛᱟᱲᱟᱢ ᱰᱟᱦᱟᱨ ᱦᱤᱡᱩᱜ ᱠᱟᱱ ᱫᱤᱱ ᱨᱮ ᱟᱹᱰᱤ ᱱᱟᱯᱟᱭ ᱠᱚᱜ ᱜᱮ, ᱥᱩᱜᱩᱲ ᱠᱚᱜ ᱢᱟ᱾ ᱟᱨ ᱟᱠᱚᱨᱮᱱ ᱥᱟᱱᱟᱢ ᱜᱷᱟᱨᱚᱸᱡᱽ ᱨᱮᱱ ᱥᱚᱦᱮᱫ ᱠᱚ ᱟᱹᱰᱤ ᱱᱟᱯᱟᱭ ᱨᱮ ᱱᱤᱨᱟᱹᱭ ᱨᱮ ᱛᱟᱦᱮᱸ ᱠᱚᱜ ᱢᱟ ᱚᱲᱟᱜ ᱨᱮ, ᱟᱨ ᱥᱟᱱᱟᱢ ᱜᱮ ᱱᱟᱯᱟᱭ ᱠᱚᱜ ᱛᱟᱠᱚ ᱢᱟ᱾ ᱡᱚᱦᱟᱨ᱾ ᱥᱟᱱᱟᱢ ᱠᱚ ᱡᱚᱦᱟᱨ᱾ ᱡᱚᱦᱟᱨ᱾ ᱛᱟᱵᱚᱱ ᱱᱚᱜᱼᱚᱭ ᱱᱟᱦᱟᱜ ᱵᱚᱱ ᱦᱮᱡ ᱟᱠᱟᱱᱟ ᱫᱟᱢᱚᱱᱡᱩᱲᱤ, ᱱᱩᱭ ᱫᱟᱫᱟ ᱱᱟᱦᱟᱜ ᱟᱹᱜᱩ ᱟᱠᱟᱫ ᱵᱚᱱᱟ᱾ ᱟᱨ ᱦᱚᱞᱟ ᱱᱟᱦᱟᱜ ᱵᱚᱱ ᱨᱟᱹᱥᱠᱟᱹ ᱨᱚᱢᱚᱡᱽ ᱠᱮᱜᱼᱟ᱾ ᱟᱨ ᱞᱟᱹᱭᱮᱫ ᱛᱟᱦᱮᱸᱫ, ᱡᱟᱣ ᱫᱚᱞᱮ ᱦᱤᱡᱩᱜ ᱜᱮᱭᱟ, ᱟᱫᱚ ᱡᱟᱣ ᱫᱚ ᱥᱮᱨᱮᱧ ᱵᱟᱲᱟ ᱠᱟᱛᱮ ᱞᱮ ᱨᱩᱣᱟᱹᱲᱟ᱾ ᱟᱫᱚ ᱱᱤᱭᱟᱹ ᱫᱷᱟᱣ ᱫᱚᱭ ᱢᱮᱱᱮᱫᱼᱟ, ᱠᱟᱹᱴᱤᱡ ᱤᱧ ᱟᱥᱮᱱ ᱧᱚᱜ ᱯᱮᱭᱟ᱾ ᱟᱨ ᱵᱟᱞᱮ ᱧᱮᱞ ᱞᱮᱜᱼᱟ ᱥᱟᱹᱨᱤᱜᱮ, ᱚᱲᱟᱜ ᱠᱷᱚᱱ ᱫᱚᱞᱮ ᱢᱮᱱᱮᱫᱼᱟ, ᱚᱠᱟ ᱰᱩᱝᱨᱤ ᱯᱟᱞᱮᱫ ᱮ ᱤᱫᱤ ᱵᱚᱱᱟ᱾ ᱟᱨ ᱱᱚᱰᱮ ᱦᱮᱡ ᱠᱟᱛᱮ ᱞᱮ ᱧᱮᱞᱮᱜᱼᱟ, ᱵᱟᱵᱟ ᱨᱮ, ᱟᱹᱰᱤ ᱱᱟᱯᱟᱭ ᱡᱟᱭᱜᱟ᱾ ᱡᱟᱦᱳ, ᱱᱚᱣᱟ ᱤᱧᱟᱹᱜ ᱟᱥᱟ ᱯᱩᱨᱟᱹᱣ ᱮᱱᱟ᱾ ᱟᱫᱚ ᱤᱧᱤᱧ ᱟᱥᱟᱭᱮᱫᱼᱟ, ᱟᱯᱮ ᱠᱚᱦᱚᱸ ᱦᱤᱡᱩᱜ ᱯᱮ ᱫᱟᱢᱚᱱᱡᱩᱲᱤ, ᱟᱨ ᱱᱚᱰᱮ ᱛᱟᱵᱚᱱ ᱧᱮᱞ ᱯᱮ, ᱟᱹᱰᱤ ᱱᱟᱯᱟᱭ ᱱᱟᱯᱟᱭ ᱡᱟᱭᱜᱟ, ᱟᱹᱰᱤ ᱪᱮᱦᱨᱟ᱾ ᱢᱟ ᱛᱚᱵᱮ, ᱤᱧ ᱥᱮᱫ ᱠᱷᱚᱱ ᱢᱩᱪᱟᱹᱫ ᱡᱚᱦᱟᱨ᱾ ᱪᱚᱞᱚ, ᱯᱮᱰᱤᱧ ᱨᱩᱭᱟ᱾ ᱢᱟᱱᱚ ᱵᱷᱟᱭ ᱛᱟᱵᱞᱟ ᱮᱠᱟᱭ᱾ ᱦᱮᱸ, ᱛᱟᱵᱞᱟ᱾ ᱟᱬᱜᱚᱭᱮᱱᱟ᱾ ᱟᱬᱜᱚᱭᱮᱱᱟ ᱠᱤᱱ, ᱤᱭᱟᱹ ᱛᱟᱹᱠᱤᱱ᱾ ᱢᱟ, ᱛᱟᱵᱞᱟ ᱴᱷᱩᱠᱟᱹ ᱢᱮ᱾ ᱢᱟᱥᱮ᱾ ᱥᱟᱰᱮ ᱠᱟᱱᱟ᱾ ᱴᱨᱟᱰᱤᱥᱚᱱᱟᱞ᱾ ᱳᱠᱮ᱾ ᱟᱫᱚ ᱢᱤᱫᱴᱟᱝ ᱢᱤᱣᱡᱤᱠ ᱨᱩ ᱦᱩᱭᱩᱜᱼᱟ ᱛᱚ, ᱡᱷᱟᱠᱟᱥ᱾ ᱥᱟᱹᱜᱩᱱ ᱡᱚᱦᱟᱨ᱾ ᱢᱟ ᱛᱚᱵᱮ, ᱱᱤᱛᱚᱜ ᱫᱚ ᱟᱞᱮ ᱨᱟᱭᱨᱚᱝᱯᱩᱨ ᱯᱟᱦᱴᱟ ᱥᱮᱫ ᱠᱷᱚᱱ ᱴᱤ ᱴᱚ ᱴᱚ ᱴᱟ ᱴᱤ᱾ ᱥᱚᱦᱚᱨ ᱥᱮᱴᱮᱨ ᱟᱠᱟᱱᱟᱞᱮ ᱫᱟᱢᱚᱱ ᱡᱩᱲᱤ᱾ ᱱᱚᱰᱮ ᱱᱟᱦᱟᱜ ᱱᱤᱛᱚᱜ ᱫᱚ ᱫᱮᱣᱢᱟᱲᱤ ᱵᱩᱨᱩ ᱪᱮᱛᱟᱱ ᱨᱮ ᱱᱚᱰᱮ ᱱᱟᱦᱟᱜ ᱵᱚᱱ ᱮᱱᱮᱡ ᱥᱮᱨᱮᱧ ᱧᱚᱜᱟ᱾ ᱟᱫᱚ ᱦᱮᱞᱳ, ᱦᱟᱱᱟ ᱫᱚ, ᱦᱟᱱᱟ ᱥᱟᱣᱩᱱᱰ ᱵᱟᱭ ᱟᱸᱡᱚᱢᱚᱜ ᱠᱟᱱ ᱛᱟᱦᱮᱸᱫ᱾ ᱟᱫᱚ ᱱᱚᱜᱼᱚ ᱱᱚᱣᱟ, ᱦᱮᱞᱳ᱾ Hello, hello. ᱟᱫᱚ ᱫᱮᱞᱟ ᱵᱚᱱ ᱵᱟᱝ ᱵᱤᱞᱚᱢ ᱠᱟᱛᱮ, ᱟᱫᱚ ᱱᱤᱛᱚᱜ ᱫᱚ ᱢᱟᱲᱟᱝ ᱥᱮᱫ ᱵᱚᱱ ᱠᱟᱹᱢᱤ ᱦᱚᱨᱟ ᱵᱚᱱ ᱮᱛᱚᱦᱚᱵᱟ᱾ ᱟᱨ ᱡᱟ ᱦᱩᱭᱱᱟ ᱜᱷᱟᱹᱲᱤᱠ ᱟᱯᱮ ᱦᱚᱸ ᱱᱚᱰᱮ ᱯᱮ ᱫᱩᱲᱩᱵ ᱟᱠᱟᱱᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱟᱹᱰᱤ ᱱᱟᱯᱟᱭ᱾ ᱟᱨ ᱦᱳᱭ, ᱟᱨ ᱫᱟᱜ ᱛᱮᱛᱟᱝ ᱫᱟᱠᱟ ᱨᱮᱸᱜᱮᱡ ᱠᱚ ᱫᱮᱭᱟ ᱠᱟᱛᱮ ᱟᱯᱮ ᱢᱟᱱᱮ ᱟᱞᱮ ᱛᱟᱺᱜᱤ ᱨᱮ ᱢᱮᱱᱟᱜ ᱟᱠᱟᱫ ᱯᱮᱭᱟ, ᱚᱱᱟ ᱟᱹᱰᱤ ᱥᱟᱨᱦᱟᱣ᱾ ᱚᱱᱟ ᱱᱟᱹᱯᱤᱛ ᱛᱮ ᱱᱟᱥᱮᱱᱟᱜ ᱨᱟᱦᱟ ᱟᱲᱟᱝ ᱵᱤᱱ ᱵᱟᱹᱲᱛᱤ ᱧᱚᱜ ᱠᱷᱟᱱ᱾ ᱦᱳᱭ᱾ ᱥᱮᱫᱟᱭᱤᱧ ᱛᱟᱦᱮᱸ ᱠᱟᱱ, ᱰᱟᱺᱜᱩᱣᱟᱹᱧ ᱛᱟᱦᱮᱸ ᱠᱟᱱ, ᱴᱚᱞᱟ ᱵᱤᱪᱷᱱᱟᱹ ᱜᱟᱛᱮᱧ ᱛᱟᱦᱮᱸ ᱠᱟᱱ᱾ ᱥᱮᱫᱟᱭᱤᱧ ᱛᱟᱦᱮᱸ ᱠᱟᱱ, ᱰᱟᱺᱜᱩᱣᱟᱹᱧ ᱛᱟᱦᱮᱸ ᱠᱟᱱ, ᱴᱚᱞᱟ ᱵᱤᱪᱷᱱᱟᱹ ᱜᱟᱛᱮᱧ ᱛᱟᱦᱮᱸ ᱠᱟᱱ᱾ ᱤᱧ ᱡᱟᱶᱟᱭ ᱮᱱᱟ ᱵᱟᱪᱷᱟ ᱨᱮ, ᱟᱹᱰᱤ ᱡᱟᱞᱟ ᱨᱮ ᱢᱤᱱᱟᱹᱧᱟ᱾ ᱤᱧ ᱡᱟᱶᱟᱭ ᱮᱱᱟ ᱵᱟᱪᱷᱟ ᱨᱮ, ᱟᱹᱰᱤ ᱡᱟᱞᱟ ᱨᱮ ᱢᱤᱱᱟᱹᱧᱟ᱾ ᱟᱪᱪᱷᱟ, ᱤᱱᱠᱟᱹ ᱫᱷᱟᱨᱟ ᱜᱮ ᱱᱤᱛᱚᱜ᱾ ᱟᱹᱰᱤ ᱥᱟᱨᱦᱟᱣ ᱠᱟᱛᱷᱟ᱾ ᱟᱥᱟ ᱵᱤᱴᱤ ᱛᱟᱹᱠᱤᱱ ᱡᱟᱦᱟᱸ ᱠᱤᱱ ᱥᱮᱨᱮᱧ ᱠᱮᱜᱼᱟ ᱠᱤᱱ, ᱟᱹᱰᱤ ᱜᱟᱵᱮᱭᱟᱱ ᱥᱮᱨᱮᱧ ᱠᱟᱱᱟ᱾ ᱴᱷᱤᱠ᱾ ᱴᱷᱤᱠ ᱜᱮᱭᱟ, ᱢᱟ ᱛᱚᱵᱮ᱾ ᱤᱱᱟᱹᱜ ᱨᱮᱜᱮ ᱛᱮᱦᱮᱧ ᱫᱚᱵᱚ ᱢᱩᱪᱟᱹᱫ ᱠᱮᱜᱼᱟ᱾ ᱟᱥᱟ ᱴᱷᱮᱱ ᱠᱷᱚᱱ ᱫᱚ ᱟᱨᱦᱚᱸ ᱟᱥᱟᱜᱼᱟ᱾ ᱢᱟᱱᱮ ᱵᱚᱱ ᱢᱩᱪᱟᱹᱫ ᱫᱚ ᱱᱟᱦᱟᱜ ᱵᱟᱵᱚᱱ ᱢᱩᱪᱟᱹᱫ ᱟᱠᱟᱫᱼᱟ, ᱱᱤᱛᱚᱜ ᱫᱚ ᱞᱟᱛᱟᱨ ᱵᱚᱱ ᱟᱬᱜᱚᱱᱟ, ᱵᱩᱨᱩ ᱞᱟᱛᱟᱨ ᱡᱟᱦᱟᱸ ᱨᱮᱱᱟᱜ ᱜᱟᱹᱰᱤ ᱵᱚᱱ ᱫᱚᱦᱚ ᱦᱚᱴᱚ ᱠᱟᱜᱼᱟ, ᱚᱸᱰᱮ ᱵᱚᱱ ᱟᱬᱜᱚ ᱪᱟᱞᱟᱜᱼᱟ ᱱᱤᱛᱚᱜ ᱫᱚ᱾ ᱱᱤᱛᱚᱜ ᱫᱚ ᱱᱟᱦᱟᱜ ᱞᱮ ᱟᱬᱜᱚᱱ ᱠᱟᱱᱟ ᱟᱨ ᱱᱚᱛᱮ ᱨᱮ ᱱᱤᱛᱚᱜ ᱥᱟᱱᱞᱟᱭᱤᱴ ᱠᱤᱪᱷᱩ ᱯᱟᱲᱟᱣ ᱟᱠᱟᱱᱟ, ᱱᱤᱛᱚᱜ ᱠᱞᱤᱭᱟᱨ ᱧᱚᱜ ᱧᱮᱞᱚᱜ ᱠᱟᱱᱟ᱾ ᱢᱚᱱᱚ ᱟᱨ ᱞᱟᱞᱟ ᱫᱚᱠᱤᱱ ᱢᱟᱲᱟᱝ ᱮᱱᱟ ᱟᱨ ᱱᱟᱛᱮ ᱠᱚ ᱟᱬᱜᱚ ᱦᱤᱡᱩᱜ ᱠᱟᱱ ᱛᱟᱵᱚᱣᱟ᱾ ᱟᱞᱮ ᱫᱚᱞᱮ ᱛᱟᱭᱚᱢ ᱧᱚᱜ ᱮᱱᱟ᱾ ᱟᱞᱜᱟ ᱫᱷᱟᱨᱟ ᱜᱮ ᱵᱩᱡᱷᱟᱹᱜ ᱠᱟᱱᱟ ᱟᱬᱜᱚ ᱫᱚ᱾ ᱱᱤᱛᱚᱜ ᱫᱚ ᱠᱷᱟᱹᱞᱤ ᱢᱟᱱᱮ ᱴᱷᱤᱠ ᱡᱟᱭᱜᱟ ᱨᱮ ᱟᱢ ᱡᱟᱸᱜᱟᱢ ᱫᱚᱦᱚ ᱞᱮᱠᱷᱟᱱ ᱜᱮ ᱦᱟᱱᱛᱮ ᱟᱨᱟᱢ ᱥᱮ ᱴᱷᱤᱠ ᱜᱮᱢ ᱪᱟᱞᱟᱜᱼᱟ᱾ ᱯᱩᱨᱟᱹ ᱠᱚ ᱟᱬᱜᱚ ᱦᱤᱡᱩᱜ ᱠᱟᱱ ᱛᱟᱵᱚᱣᱟ᱾ ᱩᱱᱠᱩ ᱟᱭᱳ ᱦᱚᱲ ᱠᱚ ᱛᱟᱵᱚᱱ ᱫᱚ ᱠᱟᱹᱴᱤᱡ ᱦᱟᱯᱟ ᱠᱚᱠᱚ ᱥᱟᱵ ᱧᱚᱜ ᱟᱠᱟᱜᱼᱟ᱾ ᱫᱟᱞ ᱞᱟᱹᱜᱤᱫ ᱫᱚ ᱵᱟᱝᱟ, ᱱᱤᱡᱮ ᱥᱮᱯᱴᱤ ᱞᱟᱹᱜᱤᱫ᱾ ᱮᱱᱟᱝ ᱜᱮᱥᱮ ᱫᱮᱡᱚᱜ ᱡᱚᱠᱷᱚᱱ ᱡᱮᱢᱚᱱ ᱥᱟᱢᱟᱝ ᱥᱮᱫ ᱠᱷᱚᱱᱟᱜ ᱚᱠᱚᱭ ᱴᱷᱮᱞᱟᱣ ᱫᱟᱨᱟᱢ ᱠᱟᱱ ᱞᱮᱠᱟ ᱵᱩᱡᱷᱟᱹᱜ ᱠᱟᱱ ᱛᱟᱦᱮᱸᱫ, ᱛᱚ ᱱᱤᱛᱚᱜ ᱫᱚ ᱯᱟᱹᱪᱷᱞᱟᱹ ᱠᱷᱚᱱᱟᱜ ᱚᱠᱚᱭ ᱴᱷᱮᱞᱟᱣ ᱟᱬᱜᱚ ᱠᱟᱱ ᱞᱮᱠᱟ ᱵᱩᱡᱷᱟᱹᱜ ᱠᱟᱱᱟ᱾ ᱵᱨᱮᱠ ᱦᱚᱸ ᱵᱟᱭ ᱥᱟᱵᱮᱜᱼᱟ᱾ ᱟᱵᱚ ᱢᱟᱲᱟᱝ ᱵᱚᱱ ᱥᱮᱴᱮᱨ ᱞᱮᱱ ᱜᱮ ᱟᱵᱚᱣᱟᱜ ᱜᱟᱹᱰᱤ ᱨᱮ, ᱛᱟᱨᱯᱚᱨᱮ ᱱᱟᱦᱟᱜ ᱵᱚᱱ ᱛᱟᱺᱜᱤ ᱠᱚᱣᱟ ᱚᱱᱛᱮ ᱨᱮ᱾ ᱢᱟᱱᱚ ᱛᱟᱹᱠᱤᱱ ᱴᱷᱮᱱ ᱥᱮᱴᱮᱨ ᱦᱩᱭᱱᱟ᱾ ᱪᱮᱫ ᱞᱮᱠᱟ ᱢᱟᱱᱚ ᱵᱷᱟᱭ? ᱪᱮᱫ ᱞᱮᱠᱟ ᱱᱤᱛᱚᱜ, ᱪᱮᱫ ᱞᱮᱠᱟ ᱵᱩᱡᱷᱟᱹᱜ ᱠᱟᱱᱟ ᱟᱬᱜᱚᱱ ᱡᱚᱠᱷᱚᱱ ᱫᱚ? ᱵᱩᱡᱷᱟᱹᱜ ᱠᱟᱱᱟ, ᱮᱱᱟᱝ ᱟᱹᱰᱤ ᱢᱟᱲᱟᱝ ᱨᱮᱞᱤᱧ ᱟᱬᱜᱚ ᱠᱟᱱᱟ ᱯᱩᱨᱟᱹ᱾ ᱠᱟᱴᱟ ᱠᱚ ᱛᱷᱚᱨᱛᱷᱚᱨ, ᱛᱷᱚᱨᱛᱷᱚᱨ, ᱛᱷᱚᱨᱛᱷᱚᱨ᱾ ᱟᱫᱚ ᱱᱤᱛᱚᱜ ᱫᱚ ᱱᱟᱦᱟᱜ ᱞᱮ ᱟᱬᱜᱚ ᱦᱩᱭ ᱠᱟᱱᱟ, ᱛᱟᱨᱯᱚᱨᱮ ᱱᱚᱰᱮ ᱱᱟᱦᱟᱜ ᱱᱤᱛᱚᱜ ᱚᱱᱟ ᱵᱷᱤᱭᱩ ᱯᱚᱭᱮᱱᱴ ᱨᱤᱧ ᱫᱮᱡ ᱟᱠᱟᱱᱟ᱾ ᱱᱚᱰᱮ ᱠᱷᱚᱱᱟᱜ ᱠᱟᱹᱴᱤᱡ ᱟᱯᱮ ᱦᱚᱸᱧ ᱫᱮᱠᱷᱟᱣ ᱟᱯᱮᱭᱟ ᱟᱨ ᱤᱧ ᱦᱚᱸᱧ ᱧᱮᱞᱮᱫᱼᱟ ᱪᱮᱫ ᱞᱮᱠᱟ ᱧᱮᱞᱚᱜ ᱠᱟᱱᱟ᱾ ᱟᱨ ᱞᱟᱛᱟᱨ ᱨᱮ ᱢᱮᱱᱟᱜ ᱠᱚ ᱛᱟᱵᱚᱣᱟ ᱢᱚᱱᱚ ᱵᱷᱟᱹᱭ ᱛᱟᱠᱚ, ᱚᱸᱰᱮ ᱱᱟᱦᱟᱜ ᱡᱚᱢᱟᱜ ᱱᱟᱦᱟᱜ ᱠᱚ ᱟᱹᱜᱩ ᱟᱠᱟᱫ ᱛᱟᱵᱚᱣᱟ᱾ ᱱᱚᱜᱼᱚᱭ ᱛᱟᱵᱚᱱ ᱱᱟᱦᱟᱜ ᱱᱤᱛᱚᱜ ᱫᱚ ᱱᱚᱣᱟ ᱵᱚᱱ ᱡᱚᱢᱟ᱾ ᱱᱚᱣᱟ ᱫᱚ ᱛᱟᱦᱮᱨ ᱠᱟᱱᱟ ᱱᱟᱦᱟᱜ, ᱟᱹᱰᱤ ᱥᱟᱭᱤᱡᱽ ᱥᱟᱭᱤᱡᱽ ᱛᱟᱦᱮᱨ, ᱦᱮᱸ ᱪᱮ? ᱟᱨ ᱠᱚᱴᱟᱜ ᱠᱟᱛᱮᱧ ᱫᱮᱠᱷᱟᱣ ᱟᱯᱮ ᱠᱟᱱ ᱛᱟᱵᱚ, ᱮᱱᱟᱝ ᱯᱮ ᱧᱮᱞ ᱠᱮᱫ ᱚᱱᱟ ᱠᱟᱱᱟ ᱡᱤᱱᱤᱥᱴᱟᱜ ᱫᱚ᱾ ᱥᱚᱲᱮ ᱛᱟᱵᱚᱱ᱾ ᱛᱚ ᱵᱚᱱ ᱡᱚᱢᱟ ᱟᱨ ᱵᱚᱱ ᱡᱤᱨᱟᱹᱜᱼᱟ᱾ ᱡᱤᱨᱟᱹᱜᱼᱟ ᱟᱨ ᱵᱚᱱ ᱩᱴᱷᱟᱹᱜᱼᱟ᱾ ᱚᱱᱮ ᱛᱟᱵᱚᱱ ᱧᱮᱞ ᱯᱮ, ᱵᱩᱨᱩ ᱞᱟᱛᱟᱨ ᱨᱮ, ᱵᱟᱝᱟ, ᱟᱞᱮ ᱠᱷᱚᱱᱟᱜ ᱞᱟᱛᱟᱨ ᱨᱮ ᱢᱮᱱᱟᱜᱼᱟ ᱨᱤᱢᱤᱞ ᱫᱚ᱾ ᱟᱞᱮ ᱫᱚ ᱨᱤᱢᱤᱞ ᱠᱷᱚᱱᱟᱜ ᱦᱚᱸ ᱪᱮᱛᱟᱱ ᱨᱮ ᱢᱮᱱᱟᱜ ᱞᱮᱭᱟ᱾ ᱚᱱᱟ ᱥᱚᱡᱷᱮ ᱡᱟᱦᱟᱸ ᱧᱮᱞᱚᱜ ᱠᱟᱱ ᱫᱚ ᱱᱚᱜᱼᱚᱭ ᱛᱟᱵᱚᱱ, ᱚᱱᱮ ᱚᱱᱟ ᱫᱚ ᱨᱤᱢᱤᱞ ᱠᱟᱱᱟ ᱱᱟᱦᱟᱜ᱾ ᱨᱤᱢᱤᱞ ᱱᱟᱦᱟᱜ ᱱᱚᱛᱮ ᱦᱮᱡ ᱤᱫᱤᱜ ᱠᱟᱱᱟ ᱱᱟᱦᱟᱜ᱾ ᱟᱞᱮ ᱫᱚ ᱨᱤᱢᱤᱞ ᱠᱷᱚᱱᱟᱜ ᱦᱚᱸ ᱪᱮᱛᱟᱱ ᱨᱮ ᱢᱮᱱᱟᱜ ᱞᱮᱭᱟ, ᱢᱟᱱᱮ ᱡᱟᱦᱟᱸ ᱠᱚ ᱨᱟᱦᱞᱟ ᱡᱟᱦᱟᱸ ᱠᱚ ᱢᱮᱛᱟᱜ ᱠᱟᱱᱟ, ᱦᱮᱸ ᱪᱮ, ᱚᱱᱟ ᱨᱟᱦᱞᱟ ᱠᱷᱚᱱᱟᱜ ᱪᱮᱛᱟᱱ ᱨᱮ ᱢᱮᱱᱟᱜ ᱞᱮᱭᱟ ᱱᱤᱛᱚᱜ᱾ ᱟᱞᱮ ᱞᱟᱛᱟᱨ ᱨᱮ ᱨᱟᱦᱞᱟ ᱫᱟᱬᱟ ᱵᱟᱲᱟᱭᱮᱫᱼᱟ ᱚᱱᱠᱟᱛᱮ, ᱱᱟᱛᱮ ᱱᱟᱦᱟᱜ ᱦᱚᱥᱚᱡ ᱤᱫᱤᱜ ᱠᱟᱱᱟ ᱱᱟᱦᱟᱜ᱾ ᱟᱫᱚ ᱛᱟᱵᱚᱱ ᱯᱩᱨᱟᱹ ᱥᱚᱲᱮ ᱫᱟᱠᱟ, ᱟᱨ ᱱᱚᱣᱟ ᱫᱚ ᱛᱟᱦᱮᱨ ᱠᱟᱱᱟ, ᱱᱚᱣᱟ ᱫᱚ ᱯᱮᱸᱭᱟᱡᱽ ᱠᱟᱱᱟ, ᱵᱩᱞᱩᱝ ᱠᱟᱱᱟ, ᱟᱨ ᱯᱩᱨᱟᱹ ᱠᱚ ᱪᱷᱩᱴᱟᱹᱣ ᱩᱛᱟᱹᱨᱮᱱ ᱛᱟᱵᱚᱣᱟ᱾ ᱢᱚᱱᱚ ᱵᱷᱟᱹᱭ ᱱᱟᱛᱮ ᱨᱮᱦᱚᱸᱭ ᱪᱷᱩᱴᱟᱹᱣ ᱩᱛᱟᱹᱨ ᱠᱟᱱᱟ᱾ ᱵᱟᱹᱨᱭᱟᱹᱛ ᱠᱚᱲᱟ ᱠᱚ ᱥᱮᱴᱮᱨᱮᱱ ᱛᱟᱵᱚᱣᱟ ᱟᱫᱚ᱾ ᱟᱨ ᱛᱟᱵᱚᱱ ᱱᱚᱜᱼᱚᱭ ᱫᱚᱦᱤ ᱱᱟᱦᱟᱜ ᱱᱤᱛᱚᱜ ᱠᱚ ᱟᱹᱜᱩᱣᱟᱫ ᱵᱚᱣᱟ, ᱫᱚᱦᱤ ᱢᱮᱥᱟ ᱠᱟᱛᱮ ᱵᱚᱱ ᱡᱚᱢᱟ᱾ ᱟᱫᱚ ᱛᱟᱵᱚᱱ ᱱᱤᱛᱚᱜ ᱫᱚ ᱫᱟᱠᱟ ᱠᱚᱞᱮ ᱡᱚᱢ ᱦᱩᱭ ᱠᱮᱜᱼᱟ, ᱵᱤᱨᱭᱟᱱᱤ ᱠᱚᱞᱮ ᱡᱚᱢ ᱦᱩᱭ ᱠᱮᱜᱼᱟ᱾ ᱟᱫᱚ ᱱᱤᱛᱚᱜ ᱫᱚ ᱡᱮ ᱡᱟᱦᱟᱨ ᱜᱟᱹᱰᱤ ᱨᱮᱞᱮ ᱫᱩᱲᱩᱵ ᱠᱟᱱᱟ᱾ ᱟᱨ ᱱᱤᱛᱚᱜ ᱫᱚ ᱱᱚᱰᱮ ᱠᱷᱚᱱᱟᱜ ᱫᱚᱞᱮ ᱵᱤᱫᱟᱹᱭ ᱞᱮ ᱦᱟᱛᱟᱣᱮᱜᱼᱟ᱾ ᱱᱤᱛᱚᱜ ᱫᱚᱞᱮ ᱪᱟᱞᱟᱜᱼᱟ ᱱᱟᱜ ᱜᱟᱹᱞᱤ ᱜᱟᱵᱫᱟᱨ, ᱜᱟᱹᱞᱤ ᱜᱟᱵᱫᱟᱨ ᱛᱮ᱾ ᱜᱟᱹᱞᱤ ᱜᱟᱵᱫᱟᱨ? ᱜᱟᱹᱞᱤ ᱜᱟᱵᱫᱟᱨ᱾ ᱚᱱᱟ ᱫᱚ ᱚᱠᱟ ᱴᱷᱮᱱ? ᱚᱱᱟ ᱫᱚ ᱱᱚᱰᱮ ᱠᱷᱚᱱ ᱦᱟᱱᱟ ᱵᱩᱨᱩ ᱯᱟᱨᱚᱢ ᱦᱟᱱᱟ ᱯᱟᱥᱴᱟ᱾ ᱱᱚᱜᱼᱚᱭ ᱧᱮᱞ ᱛᱟᱵᱚᱱ ᱯᱮ, ᱯᱩᱨᱟᱹ ᱱᱚᱣᱟ ᱠᱚᱫᱚ ᱨᱟᱦᱞᱟ ᱠᱟᱱᱟ᱾ ᱱᱚᱣᱟ ᱫᱚ ᱨᱟᱦᱞᱟ᱾ ᱱᱤᱛᱚᱜ ᱫᱚ ᱩᱰᱟᱹᱱ ᱜᱟᱹᱰᱤ ᱨᱮ ᱢᱮᱱᱟᱜ ᱞᱮ ᱞᱮᱠᱟ ᱞᱮ ᱵᱩᱡᱷᱟᱹᱣᱮᱜᱼᱟ᱾ ᱨᱟᱦᱞᱟ ᱠᱚᱞᱮ ᱡᱚᱴᱮᱫ ᱫᱟᱲᱮᱭᱟᱜ ᱫᱚ᱾ ᱵᱟᱹᱧ ᱥᱟᱵ ᱧᱟᱢᱮᱜᱼᱟ᱾ ᱦᱮᱸ? ᱥᱟᱵ ᱥᱟᱱᱟᱧ ᱠᱟᱱᱟ᱾ ᱡᱳᱨ ᱥᱟᱵ ᱢᱮ᱾ ᱫᱟᱜ ᱫᱚ ᱪᱮᱫ ᱞᱮᱠᱟ ᱨᱮ ᱴᱟᱨᱦᱟᱯ ᱠᱟᱱᱟ? ᱚᱱᱟ ᱜᱮᱛᱚ, ᱱᱚᱣᱟ ᱱᱤᱛᱚᱜ ᱫᱚᱞᱮ ᱟᱬᱜᱚᱱ ᱠᱟᱱᱟᱞᱮ, ᱱᱚᱣᱟ ᱫᱚ ᱟᱬᱜᱚᱱ ᱵᱷᱤᱰᱤᱭᱳ ᱠᱟᱱ ᱛᱟᱵᱚᱱ ᱱᱚᱣᱟ ᱫᱚ, ᱦᱮᱸ ᱪᱮ?